ᱫᱤᱥᱚᱢ ᱨᱮ 2 ᱥᱮᱨᱢᱟ ᱠᱷᱚᱱ ᱦᱚᱸ ᱰᱷᱮᱨ ᱚᱠᱛᱚ ᱠᱚᱨᱳᱱᱟ ᱨᱮᱱᱟᱜ ᱦᱟᱞᱚᱛ ᱛᱟᱦᱮᱸ ᱠᱟᱱᱟ, ᱡᱟᱦᱟᱸ ᱠᱷᱟᱹᱛᱤᱨ ᱛᱮ ᱢᱟᱨᱟᱝ ᱢᱟᱨᱟᱝ ᱯᱚᱨᱚᱵᱽ ᱯᱩᱱᱟᱹᱢ ᱠᱚ ᱵᱟᱝᱜᱮ ᱢᱟᱱᱟᱣ ᱵᱟᱛᱟᱜ ᱠᱟᱱ ᱛᱟᱦᱮᱱᱟ ᱨᱟᱹᱥᱠᱟᱹ ᱥᱟᱛᱟᱞᱟᱜ᱾ ᱢᱮᱱᱠᱷᱟᱱ ᱱᱤᱛ ᱠᱚᱨᱳᱱᱟ ᱨᱮᱱᱟᱜ ᱦᱟᱞᱚᱛ ᱥᱩᱫᱷᱟᱹᱨ ᱟᱠᱟᱱᱟ, ᱡᱟᱦᱟᱸ ᱠᱷᱟᱹᱛᱤᱨ ᱛᱮ ᱱᱤᱛ ᱥᱟᱱᱟᱢ ᱞᱮᱠᱟᱱᱟᱜ ᱠᱟᱹᱢᱤ ᱦᱚᱨᱟ ᱢᱟᱲᱟᱝ ᱛᱮ ᱞᱮᱠᱟᱜᱮ ᱮᱛᱚᱦᱚᱵ ᱟᱠᱟᱱᱟ᱾ ᱟᱨ ᱱᱤᱛ ᱥᱮᱴᱮᱨᱚᱜ ᱠᱟᱱᱟ ᱦᱳᱞᱤ ᱯᱚᱨᱚᱵᱽ, ᱟᱨ ᱱᱚᱣᱟ ᱢᱟᱱᱟᱣ ᱵᱟᱛᱟᱣ ᱞᱟᱹᱜᱤᱫᱚᱜ ᱥᱟᱱᱟᱢ ᱦᱚᱲ ᱠᱚ ᱛᱟᱺᱜᱤ ᱛᱟᱲᱟᱨᱮᱫ ᱠᱚ ᱛᱟᱦᱮᱸ ᱠᱟᱱᱟ᱾ ᱟᱨ ᱱᱤᱛ ᱚᱱᱟ ᱨᱮᱱᱟᱜ ᱨᱟᱹᱥᱠᱟᱹ ᱡᱷᱚᱞᱚᱠ ᱠᱚ ᱟᱹᱰᱤ ᱜᱟᱱ ᱡᱟᱭᱜᱟ ᱨᱮᱜᱮ ᱧᱮᱞ ᱧᱟᱢᱚᱜ ᱠᱟᱱᱟ᱾ ᱱᱤᱛ ᱡᱟᱢᱥᱮᱫᱽᱯᱩᱨ ᱨᱮ ᱯᱟᱨᱚᱢᱮᱱ 2 ᱥᱮᱨᱢᱟ ᱛᱟᱭᱱᱚᱢ ᱱᱤᱭᱟᱹ ᱫᱷᱟᱣ ᱦᱳᱞᱤ ᱯᱚᱨᱚᱵᱽ ᱟᱹᱰᱤ ᱱᱟᱯᱟᱭ ᱥᱟᱹᱦᱤᱡ ᱢᱟᱱᱟᱣ ᱵᱟᱛᱟᱣ ᱞᱟᱹᱜᱤᱫ ᱛᱮ ᱱᱤᱛ ᱥᱟᱯᱲᱟᱣ ᱨᱮ ᱢᱮᱱᱟᱜ ᱠᱚᱣᱟ᱾ ᱥᱟᱠᱪᱤ ᱨᱮ ᱚᱛᱮ ᱢᱟᱦᱟ ᱦᱤᱞᱳᱜ ᱢᱤᱫ ᱠᱤᱨᱛᱚᱱ ᱠᱟᱹᱢᱤ ᱦᱚᱨᱟ ᱠᱚ ᱥᱟᱯᱲᱟᱣ ᱞᱮᱫᱟ᱾ श्याम बाबा जो है, सारे जगत के प्रभु है, उनके मर्जी के बिना कुछ भी संभव नहीं है। बोलो जय श्री श्याम। ये 2 साल के बाद में जो उत्सव आया है, इसके ऊपर हम बहुत खुशी है। ये साकची में फिर से हम 2 साल के बाद में फिर हम बाबा श्याम का निशान उठा के हम हाँ, इकट्ठा हुए हैं और साथ में हम लोग सब जय श्री श्याम, जय श्री श्याम करते हुए जाएंगे कदमा मंदिर।